ᱡᱚᱦᱟᱨ ᱜᱮ ᱜᱟᱛᱮ ᱠᱚ, ᱱᱚᱣᱟ ᱵᱷᱤᱰᱤᱭᱳ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱮᱦᱮᱧᱟᱜ ᱵᱷᱤᱰᱤᱭᱳ ᱨᱮᱫᱚ ᱵᱚᱱ ᱧᱮᱞ ᱧᱟᱢᱟ ᱡᱷᱟᱲᱠᱷᱚᱸᱰ ᱨᱮᱱᱟᱜ ᱥᱟᱢᱟᱱᱱᱚ ᱜᱮᱭᱟᱱ᱾ ᱫᱮᱞᱟ ᱵᱚᱱ ᱛᱚᱵᱮ ᱵᱷᱤᱰᱤᱭᱳ ᱵᱚᱱ ᱮᱦᱚᱵ ᱞᱮᱜᱮ᱾ ᱡᱷᱟᱲᱠᱷᱚᱸᱰ ᱯᱚᱱᱚᱛ ᱛᱤᱥ ᱥᱛᱷᱟᱯᱚᱱᱟ ᱦᱩᱭ ᱟᱠᱟᱱᱟ? ᱛᱮᱞᱟ, 15 ᱱᱚᱵᱷᱮᱢᱵᱚᱨ 2000᱾ ᱡᱷᱟᱲᱠᱷᱚᱸᱰ ᱯᱚᱱᱚᱛ ᱨᱮᱱᱟᱜ ᱨᱟᱡᱽᱫᱷᱟᱱᱤ ᱚᱠᱟᱨᱮ ᱢᱮᱱᱟᱜᱼᱟ? ᱛᱮᱞᱟ, ᱨᱟᱸᱪᱤ ᱨᱮ᱾ ᱡᱷᱟᱲᱠᱷᱚᱸᱰ ᱯᱚᱱᱚᱛ ᱨᱮ ᱛᱤᱱᱟᱹᱜ ᱜᱚᱴᱟᱝ ᱡᱤᱞᱟ ᱢᱮᱱᱟᱜᱼᱟ? ᱛᱮᱞᱟ, 24 ᱜᱚᱴᱟᱝ᱾ ᱡᱷᱟᱲᱠᱷᱚᱸᱰ ᱯᱚᱱᱚᱛ ᱨᱮ ᱛᱤᱱᱟᱹᱜ ᱜᱚᱴᱟᱝ ᱯᱨᱚᱢᱚᱱᱰᱚᱞ ᱢᱮᱱᱟᱜᱼᱟ? ᱛᱮᱞᱟ, ᱯᱟᱸᱪ ᱯᱨᱚᱢᱚᱱᱰᱚᱞ᱾ ᱡᱷᱟᱲᱠᱷᱚᱸᱰ ᱯᱚᱱᱚᱛ ᱨᱮ ᱛᱤᱱᱟᱹᱜ ᱜᱚᱴᱟᱝ ᱚᱱᱩᱢᱚᱱᱰᱚᱞ ᱢᱮᱱᱟᱜᱼᱟ? ᱛᱮᱞᱟ, 41 ᱜᱚᱴᱟᱝ᱾ ᱡᱷᱟᱲᱠᱷᱚᱸᱰ ᱯᱚᱱᱚᱛ ᱨᱮ ᱛᱤᱱᱟᱹᱜ ᱜᱚᱴᱟᱝ ᱯᱨᱚᱠᱷᱚᱸᱰ ᱢᱮᱱᱟᱜᱼᱟ? ᱛᱮᱞᱟ, 260 ᱯᱨᱚᱠᱷᱚᱸᱰ᱾ ᱡᱷᱟᱲᱠᱷᱚᱸᱰ ᱯᱚᱱᱚᱛ ᱨᱮ ᱛᱤᱱᱟᱹᱜ ᱜᱚᱴᱟᱝ ᱵᱤᱫᱷᱟᱱ ᱥᱚᱵᱷᱟ ᱥᱤᱴ ᱢᱮᱱᱟᱜᱼᱟ? ᱛᱮᱞᱟ, 81 ᱵᱤᱫᱷᱟᱱ ᱥᱚᱵᱷᱟ᱾ ᱡᱷᱟᱲᱠᱷᱚᱸᱰ ᱨᱮ ᱛᱤᱱᱟᱹᱜ ᱜᱚᱴᱟᱝ ᱞᱳᱠ ᱥᱚᱵᱷᱟ ᱥᱤᱴ ᱢᱮᱱᱟᱜᱼᱟ? ᱛᱮᱞᱟ, 14 ᱞᱳᱠ ᱥᱚᱵᱷᱟ᱾ ᱡᱷᱟᱲᱠᱷᱚᱸᱰ ᱨᱮ ᱛᱤᱱᱟᱹᱜ ᱜᱚᱴᱟᱝ ᱨᱟᱡᱽ ᱥᱚᱵᱷᱟ ᱥᱤᱴ ᱢᱮᱱᱟᱜᱼᱟ? ᱛᱮᱞᱟ, ᱪᱷᱚ ᱨᱟᱡᱽ ᱥᱚᱵᱷᱟ᱾ ᱡᱷᱟᱲᱠᱷᱚᱸᱰ ᱵᱤᱫᱷᱟᱱ ᱥᱚᱵᱷᱟ ᱨᱮ ST seat ᱛᱤᱱᱟᱹᱜ ᱜᱚᱴᱟᱝ ᱢᱮᱱᱟᱜᱼᱟ? ᱛᱮᱞᱟ, 28 ᱜᱚᱴᱟᱝ᱾ ᱡᱷᱟᱲᱠᱷᱚᱸᱰ ᱞᱳᱠ ᱥᱚᱵᱷᱟ ᱨᱮ ST seat ᱛᱤᱱᱟᱹᱜ ᱜᱚᱴᱟᱝ ᱢᱮᱱᱟᱜᱼᱟ? ᱛᱮᱞᱟ, ᱯᱟᱸᱪ ᱜᱚᱴᱟᱝ᱾ ᱡᱷᱟᱲᱠᱷᱚᱸᱰ ᱨᱮᱱ ᱨᱟᱡᱽᱡᱚᱯᱟᱞ ᱫᱚᱭ ᱚᱠᱚᱭ ᱠᱟᱱᱟ? ᱛᱮᱞᱟ, CP Radhakrishnan. Jharkhand ᱨᱮᱱ ᱢᱩᱠᱷᱭᱚᱢᱚᱱᱛᱨᱤ ᱫᱚᱭ ᱚᱠᱚᱭ ᱠᱟᱱᱟ? ᱛᱮᱞᱟ, ᱥᱨᱤ ᱦᱮᱢᱚᱱᱛ ᱥᱚᱨᱮᱱ᱾ ᱡᱷᱟᱲᱠᱷᱚᱸᱰ ᱨᱮᱱ ᱥᱤᱠᱪᱷᱟ ᱢᱚᱱᱛᱨᱤ ᱫᱚᱭ ᱚᱠᱚᱭ ᱠᱟᱱᱟ? ᱛᱮᱞᱟ, ᱢᱚᱱᱛᱨᱤ ᱢᱚᱱᱰᱚᱞ᱾ ᱡᱷᱟᱲᱠᱷᱚᱸᱰ ᱨᱮ ᱥᱟᱠᱪᱷᱚᱨᱛᱟ ᱫᱚᱨ ᱛᱤᱱᱟᱹᱜ ᱢᱮᱱᱟᱜᱼᱟ? ᱛᱮᱞᱟ, 67.63 ᱯᱨᱚᱛᱤᱥᱚᱛ᱾ ᱡᱷᱟᱲᱠᱷᱚᱸᱰ ᱯᱚᱱᱚᱛ ᱨᱮ ᱨᱟᱡᱽ ᱵᱷᱟᱥᱟ ᱫᱚ ᱪᱮᱫ ᱠᱟᱱᱟ? ᱛᱮᱞᱟ, ᱦᱤᱱᱫᱤ᱾ ᱡᱷᱟᱨᱠᱷᱚᱸᱰ ᱯᱚᱱᱚᱛ ᱨᱮ ᱫᱚᱥᱟᱨ ᱨᱟᱡᱽ ᱵᱷᱟᱥᱟ ᱫᱚ ᱪᱮᱫ ᱠᱟᱱᱟ? ᱛᱮᱞᱟ, ᱩᱨᱫᱩ ᱵᱷᱟᱥᱟ᱾ ᱥᱟᱱᱛᱷᱟᱞ ᱯᱨᱚᱢᱚᱱᱰᱚᱞ ᱨᱮ ᱥᱟᱸᱜᱮ ᱦᱚᱲ ᱪᱮᱫ ᱵᱷᱟᱥᱟ ᱛᱮᱠᱚ ᱨᱚᱲ ᱮᱫᱟ? ᱛᱮᱞᱟ, ᱥᱟᱱᱛᱷᱟᱞᱤ ᱵᱷᱟᱥᱟ᱾ ᱪᱷᱳᱴᱟ ᱱᱟᱜᱽᱯᱩᱨ ᱯᱨᱚᱢᱚᱱᱰᱚᱞ ᱨᱮ ᱪᱮᱫ ᱠᱚ ᱵᱷᱟᱥᱟ ᱥᱟᱸᱜᱮ ᱦᱚᱲ ᱠᱚ ᱨᱚᱲᱟ? ᱛᱮᱞᱟ, ᱢᱩᱱᱫᱽᱨᱤ, ᱦᱳ, ᱮᱢᱟᱱ ᱮᱢᱟᱱ ᱵᱷᱟᱥᱟ᱾ ᱡᱷᱟᱨᱠᱷᱚᱸᱰ ᱨᱮ ᱦᱩᱱᱰᱨᱩ ᱡᱚᱞᱯᱨᱚᱯᱟᱛ ᱚᱠᱟ ᱡᱤᱞᱟ ᱨᱮ ᱢᱮᱱᱟᱜᱼᱟ? ᱛᱮᱞᱟ, ᱨᱟᱸᱪᱤ ᱡᱤᱞᱟ ᱨᱮ᱾ ᱡᱷᱟᱨᱠᱷᱚᱸᱰ ᱨᱮᱱᱟᱜ ᱞᱟᱹᱴᱩ ᱡᱤᱞᱟ ᱫᱚ ᱚᱠᱟ ᱠᱟᱱᱟ? ᱛᱮᱞᱟ, ᱨᱟᱸᱪᱤ ᱡᱤᱞᱟ᱾ ᱡᱷᱟᱨᱠᱷᱚᱸᱰ ᱨᱮᱱᱟᱜ ᱥᱟᱸᱜᱮ ᱢᱩᱸᱰᱩ ᱡᱤᱞᱟ ᱫᱚ ᱚᱠᱟ ᱠᱟᱱᱟ? ᱛᱮᱞᱟ, ᱯᱟᱞᱟᱢᱩ ᱡᱤᱞᱟ᱾ ᱡᱷᱟᱨᱠᱷᱚᱸᱰ ᱨᱮ ᱛᱟᱢᱵᱟ ᱠᱟᱹᱨᱠᱷᱟᱱᱟ ᱫᱚ ᱚᱠᱟᱨᱮ ᱢᱮᱱᱟᱜᱼᱟ? ᱛᱮᱞᱟ, ᱜᱷᱟᱴᱥᱤᱞᱟ ᱨᱮ᱾ ᱡᱷᱟᱨᱠᱷᱚᱸᱰ ᱨᱮ ᱰᱷᱮᱨ ᱥᱟᱱᱛᱷᱟᱞ ᱚᱠᱟ ᱯᱨᱚᱢᱚᱱᱰᱚᱞ ᱨᱮ ᱢᱮᱱᱟᱜ ᱠᱚᱣᱟ? ᱛᱮᱞᱟ, ᱥᱟᱱᱛᱷᱟᱞ ᱯᱟᱨᱜᱟᱱᱟ᱾ ᱡᱷᱟᱨᱠᱷᱚᱸᱰ ᱨᱮ ᱢᱟᱨᱟᱝ ᱵᱩᱨᱩ ᱚᱠᱟ ᱡᱤᱞᱟ ᱨᱮ ᱢᱮᱱᱟᱜᱼᱟ? ᱛᱮᱞᱟ, ᱜᱤᱨᱤᱰᱤ ᱡᱤᱞᱟ ᱨᱮ᱾ ᱡᱷᱟᱨᱠᱷᱚᱸᱰ ᱨᱮ ᱞᱩᱜᱩ ᱵᱩᱨᱩ ᱚᱠᱟ ᱡᱤᱞᱟ ᱨᱮ ᱢᱮᱱᱟᱜᱼᱟ? ᱛᱮᱞᱟ, ᱵᱳᱠᱟᱨᱳ ᱡᱤᱞᱟ ᱨᱮ᱾ ᱯᱚᱱᱚᱛ ᱨᱮ ᱯᱩᱭᱞᱩ ᱨᱟᱡᱽᱡᱚᱯᱟᱞ ᱚᱠᱚᱭ ᱛᱟᱦᱮᱸ ᱠᱟᱱᱟ? ᱛᱮᱞᱟ, ᱯᱨᱚᱵᱷᱟᱛ ᱠᱩᱢᱟᱨ᱾ ᱯᱚᱱᱚᱛ ᱨᱮ ᱯᱩᱭᱞᱩ ᱢᱩᱠᱷᱭᱚᱢᱚᱱᱛᱨᱤ ᱚᱠᱚᱭ ᱛᱟᱦᱮᱸ ᱠᱟᱱᱟ? ᱛᱮᱞᱟ, ᱵᱟᱵᱩᱞᱟᱞ ᱢᱟᱨᱟᱱᱰᱤ᱾ ᱯᱚᱱᱚᱛ ᱨᱮ ᱯᱩᱭᱞᱩ ᱱᱟᱭᱟᱭᱫᱷᱤᱥ ᱚᱠᱚᱭ ᱛᱟᱦᱮᱸ ᱠᱟᱱᱟ? ᱛᱮᱞᱟ, ᱵᱤᱱᱳᱫ ᱠᱩᱢᱟᱨ ᱜᱩᱯᱛᱟ᱾ ᱯᱚᱱᱚᱛ ᱨᱮᱱ ᱯᱨᱚᱛᱷᱚᱢ ᱢᱚᱦᱤᱞᱟ ᱠᱮᱵᱤᱱᱮᱴ ᱢᱚᱱᱛᱨᱤ ᱚᱠᱚᱭ ᱛᱟᱦᱮᱸ ᱠᱟᱱᱟ? ᱛᱮᱞᱟ, ᱡᱚᱵᱟ ᱢᱟᱹᱡᱷᱤ᱾ ᱡᱷᱟᱨᱠᱷᱚᱸᱰ ᱨᱮ ᱯᱨᱚᱛᱷᱚᱢ ᱡᱚᱱᱜᱚᱱᱱᱟ ᱛᱤᱥ ᱦᱩᱭ ᱞᱮᱱᱟ? ᱛᱮᱞᱟ, 1872 ᱥᱟᱞᱮ᱾ ᱡᱷᱟᱨᱠᱷᱚᱸᱰ ᱨᱮᱱ ᱨᱟᱡᱽᱡᱚ ᱡᱟᱱᱣᱟᱨ ᱫᱚᱭ ᱪᱤᱞᱤ ᱠᱟᱱᱟ? ᱛᱮᱞᱟ, ᱦᱟᱹᱛᱤ ᱡᱟᱱᱣᱟᱨ᱾ ᱡᱷᱟᱲᱠᱷᱚᱸᱰ ᱨᱮᱱ ᱨᱟᱡᱽ ᱪᱮᱬᱮ ᱫᱚᱭ ᱪᱤᱞᱤ ᱠᱟᱱᱟ? ᱛᱮᱞᱟ, ᱠᱚᱭᱮᱞ ᱪᱮᱬᱮ᱾ ᱡᱷᱟᱲᱠᱷᱚᱸᱰ ᱨᱮ ᱨᱟᱡᱽ ᱫᱟᱨᱮ ᱫᱚ ᱪᱮᱫ ᱠᱟᱱᱟ? ᱛᱮᱞᱟ, ᱥᱟᱨᱡᱚᱢ ᱫᱟᱨᱮ᱾ ᱡᱷᱟᱲᱠᱷᱚᱸᱰ ᱨᱮᱱᱟᱜ ᱨᱟᱡᱽ ᱵᱟᱦᱟ ᱫᱚ ᱪᱮᱫ ᱠᱟᱱᱟ? ᱛᱮᱞᱟ, ᱢᱩᱨᱩᱫ ᱵᱟᱦᱟ᱾ ᱡᱷᱟᱲᱠᱷᱚᱸᱰ ᱨᱮ ᱛᱤᱱᱟᱹᱜ ᱯᱨᱚᱠᱟᱨ ᱡᱚᱱᱡᱟᱛᱤ ᱢᱮᱱᱟᱜ ᱠᱚᱣᱟ? ᱛᱮᱞᱟ, 32 ᱯᱨᱚᱠᱟᱨ᱾ ᱯᱚᱱᱚᱛ ᱨᱮ ᱵᱤᱥᱥᱚᱵᱤᱫᱽᱫᱟᱞᱚᱭ ᱛᱤᱱᱟᱹᱜ ᱜᱚᱴᱟᱝ ᱢᱮᱱᱟᱜᱼᱟ? ᱛᱮᱞᱟ, ᱥᱟᱛ ᱜᱚᱴᱟᱝ᱾ ᱯᱚᱱᱚᱛ ᱵᱷᱮᱜᱟᱨᱚᱜ ᱚᱠᱛᱮ ᱛᱤᱱᱟᱹᱜ ᱡᱤᱞᱟ ᱛᱟᱦᱮᱸ ᱠᱟᱱᱟ? ᱛᱮᱞᱟ, 18 ᱡᱤᱞᱟ᱾ ᱡᱷᱟᱲᱠᱷᱚᱸᱰ ᱨᱮ SPT act ᱛᱤᱥ ᱵᱮᱱᱟᱣ ᱟᱠᱟᱱᱟ? ᱛᱮᱞᱟ, 1885 ᱥᱟᱞᱮ᱾ ᱡᱷᱟᱲᱠᱷᱚᱸᱰ ᱨᱮ CNT act ᱛᱤᱥ ᱵᱮᱱᱟᱣ ᱟᱠᱟᱱᱟ? ᱛᱮᱞᱟ, 1908 ᱥᱟᱞᱮ᱾ ᱡᱷᱟᱲᱠᱷᱚᱸᱰ ᱨᱮ ᱢᱮᱭᱛᱷᱟᱱ ᱰᱮᱢ ᱚᱠᱟ ᱡᱤᱞᱟ ᱨᱮ ᱢᱮᱱᱟᱜᱼᱟ? ᱛᱮᱞᱟ, ᱫᱷᱟᱱᱵᱟᱫᱽ ᱡᱤᱞᱟ᱾ ᱡᱷᱟᱲᱠᱷᱚᱸᱰ ᱨᱮ ᱥᱟᱱᱛᱷᱟᱞ ᱵᱤᱫᱽᱨᱳᱦ ᱛᱤᱥ ᱦᱩᱭ ᱞᱮᱱᱟ? ᱛᱮᱞᱟ, 1855 ᱥᱟᱞᱮ᱾ ᱡᱷᱟᱲᱠᱷᱚᱸᱰ ᱨᱮ ᱵᱤᱨᱥᱟ ᱢᱩᱱᱰᱟ ᱟᱱᱫᱳᱞᱚᱱ ᱛᱤᱥ ᱦᱩᱭ ᱟᱠᱟᱱᱟ? ᱛᱮᱞᱟ, 1895 ᱥᱟᱞᱮ᱾ ᱡᱷᱟᱲᱠᱷᱚᱸᱰ ᱨᱮ ᱛᱤᱞᱠᱟ ᱢᱩᱨᱢᱩ ᱟᱱᱫᱳᱞᱚᱱ ᱛᱤᱥ ᱦᱩᱭ ᱟᱠᱟᱱᱟ? ᱛᱮᱞᱟ, 1783 ᱥᱟᱞᱮ᱾ ᱡᱷᱟᱲᱠᱷᱚᱸᱰ ᱨᱮ ᱯᱟᱦᱟᱲᱤᱭᱟ ᱵᱤᱫᱽᱨᱳᱦ ᱛᱤᱥ ᱦᱩᱭ ᱞᱮᱱᱟ? ᱛᱮᱞᱟ, 1772 ᱥᱟᱞᱮ᱾ ᱡᱷᱟᱲᱠᱷᱚᱸᱰ ᱨᱮ ᱠᱳᱞ ᱵᱤᱫᱽᱨᱳᱦ ᱛᱤᱥ ᱦᱩᱭ ᱞᱮᱱᱟ? ᱛᱮᱞᱟ, 1820 ᱥᱟᱞᱮ᱾ ᱡᱷᱟᱲᱠᱷᱚᱸᱰ ᱨᱮ ᱵᱷᱩᱢᱤᱡᱽ ᱵᱤᱫᱽᱨᱳᱦ ᱛᱤᱥ ᱦᱩᱭ ᱞᱮᱱᱟ? ᱛᱮᱞᱟ, 1832 ᱥᱟᱞᱮ᱾ ᱡᱷᱟᱲᱠᱷᱚᱸᱰ ᱨᱮ ᱠᱷᱮᱨᱣᱟᱲ ᱟᱱᱫᱳᱞᱚᱱ ᱛᱤᱥ ᱦᱩᱭ ᱞᱮᱱᱟ? ᱛᱮᱞᱟ, 1870 ᱥᱟᱞᱮ᱾